ᱥᱚᱰᱚᱜ ᱪᱟᱦᱮ ᱫᱟᱲᱟᱝ ᱜᱩᱰᱤ, ᱵᱚᱛᱚᱨ ᱟᱞᱚᱢ ᱦᱩᱫᱤᱥ ᱟᱢ, ᱜᱟᱹᱰᱤ ᱥᱟᱹᱨᱤ ᱦᱩᱱᱰᱟ ᱠᱟᱱᱟ᱾ ᱦᱳ ᱦᱳ ᱦᱩᱱᱰᱟ ᱠᱟᱱᱟ᱾ ᱪᱟᱞᱟᱜ ᱞᱮᱜᱮᱢ ᱞᱮᱜᱮᱢ, ᱢᱚᱱᱮ ᱛᱤᱧᱮ ᱢᱮᱱᱮᱫ ᱟᱢ, ᱢᱤᱛᱟᱹᱧ ᱛᱤᱦᱤᱧ ᱛᱟᱦᱮᱱ, ᱢᱤᱛᱟᱹᱧ ᱛᱤᱦᱤᱧ ᱛᱟᱦᱮᱱ᱾ You welcome come Gita, you welcome come. You welcome come Gita, ᱪᱷᱟᱢᱰᱟ ᱞᱟᱛᱟᱨ᱾ You welcome come Gita, you welcome come. You welcome come Gita, ᱪᱷᱟᱢᱰᱟ ᱞᱟᱛᱟᱨ᱾ ᱵᱟᱹᱦᱩ ᱨᱮᱱ ᱜᱟᱛᱮ ᱠᱩᱲᱤᱢ ᱞᱟᱹᱭᱚᱜ ᱠᱟᱱ, ᱟᱹᱰᱤ ᱡᱷᱟᱠᱟᱥ ᱜᱮᱢ ᱧᱮᱞᱚᱜ ᱠᱟᱱ, ᱥᱚᱜᱚᱭ ᱠᱚᱲᱟ ᱧᱮᱞ ᱛᱮᱭᱮᱢ ᱵᱚᱛᱚᱨᱚᱜ᱾ ᱡᱚᱦᱟᱨ ᱜᱮ ᱥᱟᱱᱟᱢ ᱠᱚ, ᱤᱧ ᱜᱮ ᱟᱨ ᱠᱮ ᱵᱚᱭ, ᱟᱨ ᱯᱮ ᱧᱮᱞ ᱮᱫᱟ ᱟᱨ ᱠᱮ ᱵᱚᱭ ᱥᱴᱟᱨ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱟᱭᱢᱟ ᱫᱤᱱ ᱠᱷᱚᱱ ᱰᱤᱢᱟᱱᱰ ᱥᱮ ᱟᱭᱢᱟ ᱫᱤᱱ ᱠᱷᱚᱱ ᱠᱚᱢᱮᱱᱴ ᱯᱮ ᱠᱚᱢᱮᱱᱴ ᱫᱤᱧ ᱠᱟᱱ ᱛᱟᱦᱮᱸ ᱡᱮ ᱟᱢ ᱢᱟ ᱯᱨᱳᱢᱳ ᱨᱤᱵᱷᱤᱭᱩ ᱢᱟ ᱦᱟᱨ ᱫᱤᱱᱮᱢ ᱮᱢᱟ ᱞᱮ ᱠᱟᱱᱟ, ᱥᱮ ᱴᱚᱯ 10 ᱦᱤᱨᱳᱭᱤᱱ ᱠᱚ ᱟᱯᱰᱮᱴ ᱮᱢ ᱮᱢᱟᱫ ᱞᱮᱭᱟ, ᱴᱚᱯ 10 ᱦᱤᱨᱳ ᱠᱚ ᱟᱯᱰᱮᱴ ᱮᱢ ᱮᱢᱟᱫ ᱞᱮᱭᱟ, ᱛᱚ ᱟᱫᱚ ᱛᱤᱥᱮᱢ ᱞᱟᱹᱭ ᱞᱮᱭᱟ ᱢᱮᱱᱛᱮ ᱦᱤᱨᱳ ᱦᱤᱨᱳᱭᱤᱱ ᱠᱚ ᱟᱯᱰᱮᱴ ᱫᱚ ᱛᱤᱥᱮᱢ ᱮᱢᱟ ᱞᱮᱭᱟ? ᱛᱚ ᱛᱮᱦᱮᱧᱟᱜ ᱵᱷᱤᱰᱤᱭᱳ ᱨᱮ, ᱱᱚᱣᱟ ᱵᱷᱤᱰᱤᱭᱳ ᱨᱮ ᱛᱮᱦᱮᱧᱟᱜ ᱟᱯᱰᱮᱴ ᱨᱮᱧ ᱮᱢᱟ ᱯᱮᱭᱟ ᱦᱤᱨᱳ ᱦᱤᱨᱳᱭᱤᱱ ᱥᱟᱶᱛᱮ ᱚᱠᱚᱭ ᱠᱚ ᱴᱚᱯ ᱴᱨᱮᱱᱰᱤᱝ ᱨᱮᱠᱚ ᱪᱟᱞᱟᱜ ᱠᱟᱱᱟ, ᱚᱠᱚᱭ ᱠᱚ ᱱᱟᱢᱵᱟᱨ 1 ᱨᱮ ᱥᱮ ᱱᱟᱢᱵᱟᱨ 2 ᱨᱮ ᱢᱮᱱᱟᱜ ᱠᱟᱜ ᱠᱚᱣᱟ, ᱱᱚᱣᱟ ᱵᱟᱨᱮ ᱡᱚᱛᱚ ᱡᱟᱱᱠᱟᱨᱤᱧ ᱮᱢᱟ ᱯᱮᱭᱟ᱾ ᱠᱟᱹᱴᱤᱡ ᱵᱷᱤᱰᱤᱭᱳ ᱞᱟᱹᱴᱩ ᱦᱩᱭ ᱫᱟᱲᱮᱭᱟᱜᱼᱟ, ᱛᱚ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱨ ᱡᱟᱦᱟᱸᱭ ᱠᱚ ᱪᱮᱱᱮᱞ ᱨᱮ ᱱᱟᱣᱟ ᱯᱮ ᱦᱮᱡ ᱠᱟᱱᱟ, ᱩᱱᱠᱩ ᱪᱮᱱᱮᱞ ᱥᱟᱵᱥᱠᱨᱟᱭᱤᱵ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱥᱴᱟᱨᱴ ᱠᱟᱜ ᱜᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱦᱟᱸᱜ ᱢᱚᱬᱮ ᱜᱚᱴᱮᱡ ᱦᱤᱨᱳ ᱦᱤᱨᱳᱭᱤᱱ ᱠᱚᱣᱟᱜ ᱠᱟᱛᱷᱟᱧ ᱵᱟᱲᱟᱭ ᱦᱚᱪᱚ ᱯᱮ ᱞᱟᱹᱜᱤᱫ᱾ ᱛᱚ ᱱᱟᱢᱵᱟᱨ 5 ᱨᱮᱫᱚᱧ ᱫᱚᱦᱚ ᱠᱟᱜ ᱠᱟᱱ ᱛᱟᱵᱚᱱᱟ ᱟᱵᱚᱨᱮᱱ ᱨᱟᱠᱮᱥ ᱦᱟᱸᱥᱫᱟ ᱥᱟᱶᱛᱮ ᱯᱩᱱᱚᱢ ᱥᱚᱨᱮᱱ ᱛᱟᱹᱠᱤᱱ᱾ ᱟᱨ ᱯᱮ ᱵᱟᱰᱟᱭ ᱜᱮᱭᱟ, ᱨᱟᱠᱮᱥ ᱦᱟᱸᱥᱫᱟ ᱫᱚ ᱟᱹᱰᱤ ᱡᱚᱵᱚᱨᱫᱚᱥᱛᱤ ᱮᱠᱴᱤᱝ ᱢᱟᱭ ᱮᱢᱟᱜ ᱛᱟᱵᱚᱱ, ᱟᱨ ᱥᱟᱶᱛᱮ ᱟᱵᱚᱨᱮᱱ ᱯᱩᱱᱚᱢ ᱥᱚᱨᱮᱱ ᱯᱮ ᱵᱟᱲᱟᱭ ᱜᱮᱭᱟ, ᱟᱹᱰᱤ ᱡᱟᱹᱥᱛᱤ ᱡᱚᱵᱚᱨᱫᱚᱥᱛ ᱮᱠᱴᱤᱝ ᱮ ᱵᱟᱲᱟᱭ ᱮᱢᱟᱜ ᱜᱮᱭᱟ᱾ ᱛᱚ ᱩᱱᱠᱤᱱ ᱫᱚᱧ ᱫᱚᱦᱚ ᱠᱟᱜ ᱠᱟᱱᱟ ᱱᱟᱢᱵᱟᱨ 5 ᱨᱮ᱾ ᱟᱨ ᱱᱟᱢᱵᱟᱨ 4 ᱨᱮᱫᱚ ᱢᱮᱱᱟᱜ ᱠᱤᱱᱟ ᱟᱵᱚᱨᱮᱱ ᱯᱷᱮᱵᱟᱨᱮᱴ, ᱡᱟᱦᱟᱸᱭ ᱫᱚᱠᱚ ᱢᱮᱛᱟ ᱠᱤᱱᱟ ᱮᱞᱤᱭᱟᱥ ᱢᱟᱨᱟᱱᱰᱤ, ᱡᱟᱦᱟᱸᱭ ᱫᱚ ᱞᱟᱭᱞᱟᱢᱩᱱᱤ ᱦᱤᱨᱳ, ᱞᱟᱭᱞᱟᱢᱩᱱᱤ ᱯᱮ ᱵᱟᱲᱟᱭᱟ, ᱞᱟᱭᱞᱟᱢᱩᱱᱤ 2, ᱞᱟᱭᱞᱟᱢᱩᱱᱤ 1, ᱚᱱᱟ ᱠᱚᱨᱮᱭ ᱠᱟᱹᱢᱤ ᱟᱠᱟᱫ ᱛᱟᱵᱚᱱᱟ᱾ ᱛᱚ ᱵᱟᱰᱟᱭ ᱦᱚᱪᱚᱭᱮᱫ ᱯᱮ, ᱮᱞᱤᱭᱟᱥ ᱢᱟᱨᱟᱱᱰᱤ ᱥᱟᱶᱛᱮ ᱥᱮᱯᱟᱞᱤ ᱦᱮᱢᱵᱨᱚᱢ ᱛᱟᱹᱠᱤᱱ ᱢᱮᱱᱟᱜ ᱠᱟᱜ ᱠᱤᱱᱟ, ᱩᱱᱠᱤᱱ ᱫᱚ ᱢᱮᱱᱟᱜ ᱠᱟᱜ ᱠᱤᱱᱟ ᱱᱟᱢᱵᱟᱨ 4 ᱨᱮ᱾ ᱱᱟᱢᱵᱟᱨ 3 ᱨᱮᱫᱚ ᱢᱮᱱᱟᱜ ᱠᱟᱜ ᱠᱤᱱᱟ ᱟᱵᱚᱨᱮᱱ ᱮᱡᱮ ᱥᱟᱶᱛᱮ ᱯᱩᱡᱟ ᱥᱚᱨᱮᱱ ᱛᱟᱹᱠᱤᱱ᱾ ᱵᱟᱰᱟᱭ ᱜᱮᱭᱟ ᱯᱮ, ᱮᱡᱮ ᱥᱚᱨᱮᱱ ᱫᱚ ᱟᱹᱰᱤ ᱠᱚᱢ ᱩᱢᱮᱨ ᱨᱮ ᱮᱠᱴᱟᱨ ᱥᱮ ᱦᱤᱨᱳᱭ ᱵᱮᱱᱟᱣ ᱟᱠᱟᱱ ᱛᱟᱵᱚᱱᱟ, ᱟᱯᱮ ᱯᱮ ᱵᱟᱰᱟᱭ ᱜᱮᱭᱟ᱾ ᱟᱨ ᱩᱱᱤ ᱡᱚᱵᱚᱨᱫᱚᱥᱛ, ᱢᱟᱱᱮ ᱡᱚᱵᱚᱨᱫᱚᱥᱛ ᱰᱟᱱᱥ ᱮ ᱮᱢᱟ, ᱡᱚᱵᱚᱨᱫᱚᱥᱛ ᱮᱠᱴᱤᱝ ᱟᱭ, ᱡᱚᱵᱚᱨᱫᱚᱥᱛ ᱮᱱᱮᱡ ᱦᱚᱸ ᱟᱹᱰᱤ ᱢᱚᱡᱽ, ᱨᱳᱞ ᱦᱚᱸ ᱟᱹᱰᱤ ᱢᱚᱡᱽ ᱤᱧ ᱠᱩᱥᱤᱭᱟᱜ ᱛᱟᱭᱟ, ᱥᱮ ᱮᱠᱴᱤᱝ ᱦᱚᱸ᱾ ᱛᱚ ᱩᱱᱤ ᱫᱚᱧ ᱫᱚᱦᱚ ᱠᱟᱫᱮᱭᱟ ᱱᱟᱢᱵᱟᱨ 3 ᱨᱮ᱾ ᱟᱨ ᱱᱟᱢᱵᱟᱨ 2 ᱨᱮᱫᱚ ᱵᱟᱲᱟᱭ ᱜᱮᱭᱟ ᱯᱮ, ᱱᱟᱢᱵᱟᱨ 2 ᱨᱮᱫᱚ ᱟᱵᱚᱨᱮᱱ ᱱᱤᱛ ᱫᱚ ᱤᱭᱩᱴᱩᱵᱽ ᱨᱮ ᱫᱷᱟᱢᱟᱞᱮ ᱢᱟᱪᱟᱣ ᱠᱟᱫᱟ, ᱥᱟᱶᱛᱮ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱚᱥᱳᱠ ᱴᱩᱰᱩ ᱥᱟᱶᱛᱮ ᱚᱱᱱᱚ ᱦᱮᱢᱵᱨᱚᱢ ᱛᱟᱹᱠᱤᱱ᱾ ᱩᱱᱠᱤᱱ ᱵᱟᱱᱟ ᱦᱚᱲ ᱜᱮ ᱟᱹᱰᱤ ᱴᱨᱮᱱᱰᱤᱝ ᱨᱮᱠᱤᱱ ᱪᱟᱞᱟᱜ ᱠᱟᱱᱟ ᱱᱤᱛᱚᱜ ᱫᱚ᱾ ᱩᱱᱠᱤᱱ ᱫᱚᱠᱤᱱ ᱦᱩᱭᱩᱜ ᱠᱟᱱᱟ ᱚᱥᱳᱠ ᱴᱩᱰᱩ ᱥᱟᱶᱛᱮ ᱚᱱᱱᱚ ᱦᱮᱢᱵᱨᱚᱢ ᱛᱟᱹᱠᱤᱱ᱾ ᱵᱟᱲᱟᱭ ᱦᱚᱪᱚᱭᱮᱫ ᱯᱮᱭᱟᱹᱧ, ᱩᱱᱠᱤᱱ ᱫᱚ ᱟᱹᱰᱤ ᱡᱚᱵᱚᱨᱫᱚᱥᱛ ᱠᱤᱱ ᱮᱠᱴᱤᱝ ᱫᱟ ᱟᱨ ᱥᱟᱶᱛᱮ ᱟᱹᱰᱤ ᱢᱚᱡᱽ ᱠᱤᱱ ᱵᱮᱱᱟᱣ ᱫᱟ ᱮᱞᱵᱟᱢ ᱵᱷᱤᱰᱤᱭᱳ᱾ ᱛᱚ ᱩᱱᱠᱤᱱ ᱫᱚᱧ ᱫᱚᱦᱚ ᱠᱟᱜ ᱠᱤᱱ ᱛᱟᱵᱚᱱᱟ ᱟᱵᱚᱨᱮᱱ ᱱᱟᱢᱵᱟᱨ 2, ᱟᱨ ᱥᱚᱵᱥᱮ ᱵᱟᱲᱟ ᱠᱷᱟᱭᱟᱞ ᱨᱮ ᱡᱟᱦᱟᱸᱭ ᱫᱚ ᱱᱟᱢᱵᱟᱨ 1 ᱨᱮ ᱢᱮᱱᱟᱜ ᱠᱟᱫᱮᱭᱟ, ᱩᱱᱤ ᱫᱚ ᱦᱩᱭᱩᱜ ᱠᱟᱱ ᱛᱟᱵᱚᱱᱟ ᱥᱮ ᱱᱟᱢᱵᱟᱨ 1 ᱨᱮ ᱢᱮᱱᱟᱜ ᱠᱤᱱᱟ, ᱩᱱᱠᱤᱱ ᱫᱚᱠᱤᱱ ᱦᱩᱭᱩᱜ ᱠᱟᱱ ᱛᱟᱵᱚᱱᱟ ᱡᱚᱱᱤ ᱦᱮᱢᱵᱨᱚᱢ ᱥᱟᱶᱛᱮ ᱯᱟᱨᱱᱟ ᱯᱟᱨ ᱵᱟᱦᱟ ᱛᱟᱹᱠᱤᱱ᱾ ᱵᱟᱰᱟᱭ ᱦᱚᱪᱚᱭᱮᱫ ᱯᱮᱭᱟᱹᱧ, ᱡᱚᱱᱤ ᱦᱮᱢᱵᱨᱚᱢ ᱫᱚ ᱟᱹᱰᱤ ᱡᱟᱹᱥᱛᱤ ᱮᱞᱵᱟᱢ ᱵᱷᱤᱰᱤᱭᱳ ᱨᱮ ᱴᱨᱮᱱᱰᱤᱝ ᱪᱟᱞᱟᱜ ᱛᱟᱭᱟ᱾ ᱩᱱᱤ ᱚᱠᱟ ᱞᱮᱠᱟ ᱮᱠᱴᱤᱝ ᱮ ᱮᱢᱟ ᱤᱧ ᱦᱚᱸ ᱵᱟᱹᱧ ᱵᱟᱲᱟᱭᱟ᱾ ᱛᱚ ᱩᱱᱤ ᱫᱚ ᱟᱹᱰᱤ ᱡᱟᱹᱥᱛᱤ ᱮᱞᱵᱟᱢ ᱵᱷᱤᱰᱤᱭᱳ ᱨᱮ ᱴᱨᱮᱱᱰᱤᱝ ᱨᱮ ᱪᱟᱞᱟᱜ ᱛᱟᱭᱟ, ᱥᱮ ᱮᱞᱵᱟᱢ ᱵᱷᱤᱰᱤᱭᱳᱭ ᱵᱮᱱᱟᱣ ᱞᱮᱠᱷᱟᱡ ᱜᱮ ᱡᱟᱦᱟᱸ ᱞᱮᱠᱟᱱ ᱥᱮᱨᱮᱧ ᱨᱮᱜᱮ ᱴᱨᱮᱱᱰᱤᱝ ᱨᱮ, ᱦᱟᱨ ᱠᱩᱪ ᱴᱨᱮᱱᱰᱤᱝ ᱨᱮ ᱪᱟᱞᱟᱜ ᱛᱟᱭᱟ, ᱢᱚᱛᱞᱚᱵ ᱵᱟᱹᱧ ᱵᱩᱡᱽ ᱫᱟᱲᱮᱭᱟᱜᱼᱟ᱾ ᱛᱚ ᱵᱟᱰᱟᱭ ᱫᱟᱲᱮᱭᱟᱜ ᱠᱟᱱ ᱜᱮᱭᱟ ᱯᱮ, ᱛᱮᱦᱮᱧᱟᱜ ᱵᱷᱤᱰᱤᱭᱳ ᱨᱮᱧ ᱞᱟᱹᱭᱟᱫ ᱯᱮᱭᱟ, ᱡᱚᱱᱤ ᱦᱮᱢᱵᱨᱚᱢ ᱫᱚ ᱢᱮᱱᱟᱭᱟ, ᱡᱚᱱᱤ ᱦᱮᱢᱵᱨᱚᱢ ᱥᱟᱶᱛᱮ ᱯᱟᱨᱱᱟ ᱯᱟᱨ ᱵᱟᱦᱟ ᱛᱟᱹᱠᱤᱱ ᱫᱚ ᱦᱮᱱᱟᱜ ᱠᱤᱱᱟ ᱱᱟᱢᱵᱟᱨ 1 ᱨᱮ᱾ ᱛᱚᱵᱮ ᱦᱟᱸᱜ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱤᱧ ᱵᱟᱲᱟᱭ ᱦᱚᱪᱚ ᱠᱮᱫ ᱯᱮᱭᱟ, ᱥᱮ ᱛᱮᱦᱮᱧ ᱫᱚ ᱢᱚᱬᱮ ᱜᱚᱴᱮᱱ ᱦᱤᱨᱳ ᱦᱤᱨᱳᱭᱤᱱ ᱠᱚ ᱟᱯᱰᱮᱴ ᱜᱤᱧ ᱵᱟᱲᱟᱭ ᱦᱚᱪᱚ ᱠᱮᱫ ᱯᱮᱭᱟ᱾ ᱟᱨ ᱱᱮᱠᱥᱴ ᱵᱷᱤᱰᱤᱭᱳ ᱨᱮ ᱠᱚᱢᱮᱱᱴ ᱛᱟᱵᱚᱱ ᱯᱮ, ᱱᱤᱭᱟᱹ ᱵᱷᱤᱰᱤᱭᱳ ᱨᱮ ᱠᱚᱢᱮᱱᱴ ᱛᱟᱵᱚᱱ ᱯᱮ, ᱱᱮᱠᱥᱴ ᱵᱷᱤᱰᱤᱭᱳ ᱟᱯᱮᱭᱟᱜ ᱠᱚᱢᱮᱱᱴ ᱨᱮᱱᱟᱜ ᱛᱮᱞᱟᱧ ᱮᱢᱟ ᱛᱟᱯᱮ, ᱥᱮ ᱚᱠᱚᱭ ᱪᱮᱫ ᱞᱮᱠᱟᱱ ᱵᱷᱤᱰᱤᱭᱳ, ᱪᱮᱫ ᱚᱠᱚᱭ ᱠᱚ ᱫᱚᱨᱠᱟᱨ ᱯᱮ, ᱥᱮ ᱚᱠᱟ ᱞᱮᱠᱟᱱ ᱚᱠᱚᱭ ᱠᱚ ᱦᱤᱨᱳᱭᱤᱱ ᱠᱚᱯᱮ ᱦᱟᱛᱟᱣ ᱞᱮᱠᱚ ᱠᱷᱟᱡ ᱥᱮ ᱵᱷᱤᱰᱤᱭᱳ ᱨᱮ ᱟᱹᱰᱤ ᱡᱟᱹᱥᱛᱤ ᱵᱷᱤᱭᱩᱡᱽ ᱪᱟᱞᱟᱜ ᱛᱟᱯᱮᱭᱟ, ᱥᱮ ᱯᱚᱯᱩᱞᱟᱨ ᱤᱭᱩᱴᱩᱵᱟᱨ ᱵᱮᱱᱟᱜ ᱥᱟᱱᱟᱭᱮᱫ ᱯᱮᱭᱟ, ᱛᱚ ᱱᱚᱣᱟ ᱵᱷᱤᱰᱤᱭᱳ ᱨᱮ ᱠᱚᱢᱮᱱᱴ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱟᱨ ᱪᱮᱱᱮᱞ ᱡᱟᱦᱟᱸᱭ ᱠᱚ ᱱᱟᱣᱟ ᱯᱮᱲᱟ ᱯᱮ ᱦᱮᱡ ᱠᱟᱱ ᱠᱚ ᱪᱮᱱᱮᱞ ᱥᱟᱵᱥᱠᱨᱟᱭᱤᱵ ᱛᱮ ᱫᱚᱦᱚ ᱠᱟᱜ ᱯᱮ᱾ ᱢᱟ ᱛᱚᱵᱮ ᱮᱱᱠᱷᱟᱱ ᱤᱧ ᱥᱮᱫ ᱠᱷᱚᱱ ᱡᱚᱦᱟᱨ᱾ You welcome, come ᱜᱤᱫᱟᱹ, you welcome, come. You welcome, come ᱜᱤᱫᱟᱹ, ᱪᱷᱟᱢᱰᱟ ᱞᱟᱛᱟᱨ᱾ You welcome, come ᱜᱤᱫᱟᱹ, you welcome, come. You welcome, come ᱜᱤᱫᱟᱹ, ᱪᱷᱟᱢᱰᱟ ᱞᱟᱛᱟᱨ᱾ ᱵᱟᱹᱦᱩ ᱨᱮᱱ ᱜᱟᱛᱮ ᱠᱩᱲᱤᱢ ᱞᱟᱹᱭᱚᱜ ᱠᱟᱱ, ᱟᱹᱰᱤ ᱡᱷᱟᱠᱟᱥ ᱜᱮᱢ ᱧᱮᱞᱚᱜ ᱠᱟᱱ, ᱥᱚᱜᱚᱭ ᱠᱚᱲᱟ ᱧᱮᱞ ᱛᱮᱭᱮᱢ ᱵᱚᱛᱚᱨᱚᱜ ᱠᱟᱱ᱾ ᱵᱟᱹᱦᱩ ᱨᱮᱱ ᱜᱟᱛᱮ ᱠᱩᱲᱤᱢ ᱞᱟᱹᱭᱚᱜ ᱠᱟᱱ, ᱟᱹᱰᱤ ᱡᱷᱟᱠᱟᱥ